सभा के माध्यम से हम सारे लोग सरना धर्म की जागरूकता लाएं और किसी भी हालत में हमारी पहचान, हमारी संस्कृति की रक्षा के लिए सरना धर्म कोड की हम लोग मांग करते हैं। और इस सरकार से हम लोग ये मांग करते हैं कि ये जो विधानसभा सत्र वर्तमान चल रही, इस विधानसभा से प्रस्ताव पारित करे और यदि इस सत्र में प्रस्ताव पारित नहीं करती है तो आगामी आने वाले शीतकालीन सत्र में हम लोग उसका घेराव करेंगे और विधानसभा सत्र नहीं चलने देंगे। ᱵᱚᱭᱦᱟ ᱠᱚ, 8-9 ᱢᱟᱹᱦᱱᱟᱹ ᱞᱟᱦᱟᱨᱮ ᱡᱟᱦᱟᱸ ᱫᱚ ᱥᱟᱨᱱᱟ ᱫᱷᱚᱨᱚᱢ ᱠᱳᱰ ᱦᱟᱛᱟᱣ ᱞᱟᱹᱜᱤᱫ ᱟᱹᱰᱤ ᱠᱟᱡᱟᱠ ᱟᱱᱫᱳᱞᱚᱱ ᱪᱟᱞᱟᱜ ᱠᱟᱱ ᱛᱟᱦᱮᱸᱜᱼᱟ ᱡᱷᱟᱲᱠᱷᱚᱸᱰ ᱨᱮ ᱥᱮ ᱜᱚᱴᱟ ᱥᱴᱮᱴ ᱨᱮ ᱛᱤᱱᱟᱹᱜ ᱟᱹᱫᱤᱵᱟᱹᱥᱤ ᱢᱮᱱᱟᱜ ᱠᱚ ᱚᱱᱟ ᱥᱴᱮᱴ ᱠᱚᱨᱮ, ᱟᱨ ᱯᱩᱨᱟᱹ ᱟᱱᱫᱳᱞᱚᱱ ᱪᱟᱞᱟᱜ ᱠᱟᱱ ᱛᱟᱦᱮᱸᱜᱼᱟ, ᱥᱟᱨᱱᱟ ᱫᱷᱚᱨᱚᱢ ᱠᱳᱰ ᱮᱢᱟ ᱞᱮᱯᱮ, ᱱᱚᱝᱠᱟ ᱱᱚᱝᱠᱟ ᱥᱚᱨᱠᱟᱨ ᱴᱷᱮᱱ ᱠᱚ ᱟᱱᱫᱳᱞᱚᱱᱮᱫ ᱠᱟᱱ ᱛᱟᱦᱮᱸᱜᱼᱟ᱾ ᱢᱮᱱᱠᱷᱟᱱ ᱱᱤᱛᱚᱜ ᱴᱩᱭᱤᱴ ᱨᱮ ᱟᱵᱚᱨᱮᱱ ᱢᱩᱠᱷᱭᱚᱢᱚᱱᱛᱨᱤ ᱦᱮᱢᱟᱱᱛ ᱥᱚᱨᱮᱱ ᱩᱱᱤ ᱯᱨᱚᱫᱷᱟᱱ ᱢᱚᱱᱛᱨᱤ ᱱᱟᱨᱮᱱᱫᱨᱚ ᱢᱳᱫᱤ ᱴᱩᱭᱤᱴ ᱠᱟᱫᱮᱭᱟ ᱟᱨ ᱮᱯᱞᱤᱠᱮᱥᱚᱱᱮ ᱚᱞ ᱠᱟᱫᱮᱭᱟ᱾ ᱟᱨ ᱪᱮᱫ ᱚᱞ ᱢᱮᱱᱟᱜ ᱠᱟᱫᱟ ᱱᱚᱣᱟ ᱵᱷᱤᱰᱤᱭᱳ ᱨᱮᱜᱮ ᱵᱚᱱ ᱵᱟᱲᱟᱭᱟ᱾ ᱥᱟᱱᱟᱢ ᱠᱚᱜᱮ ᱡᱚᱦᱟᱨ ᱜᱮ, ᱤᱧ ᱜᱮ ᱦᱚᱯᱱᱟ ᱥᱚᱨᱮᱱ ᱟᱨ ᱟᱯᱮ ᱯᱮ ᱧᱮᱞᱮᱫ ᱠᱟᱱ HM Soren YouTube channel. ᱛᱚ ᱵᱚᱭᱦᱟ ᱠᱚ, ᱫᱮᱞᱟ ᱵᱮᱜᱚᱨ ᱵᱤᱞᱚᱢ ᱛᱮ ᱵᱷᱤᱰᱤᱭᱳ ᱵᱚᱱ ᱮᱛᱚᱦᱚᱵ ᱠᱟᱜ᱾ ᱵᱚᱭᱦᱟ ᱠᱚ, ᱟᱵᱚᱨᱮᱱ ᱦᱮᱢᱟᱱᱛ ᱥᱚᱨᱮᱱ CM ᱢᱩᱠᱷᱭᱚᱢᱚᱱᱛᱨᱤ ᱡᱟᱦᱟᱸ ᱫᱚ ᱱᱚᱜᱼᱚ ᱱᱚᱝᱠᱟᱭ ᱢᱮᱱ ᱠᱟᱫᱟ, देश का आदिवासी समुदाय पिछले कई वर्षों से अपने धार्मिक अस्तित्व की रक्षा के लिए जनगणना कोड में प्रकृति पूजक आदिवासी सरना धर्मावलंबियों को शामिल करने की मांग को लेकर संघर्षरत है। मैं पत्र लिखकर माननीय प्रधानमंत्री आदरणीय श्री नरेंद्र मोदी जी से देश के करोड़ों आदिवासियों के हित। ᱛᱚ ᱱᱚᱜᱼᱚ ᱱᱚᱝᱠᱟᱭ ᱢᱮᱱ ᱠᱮᱫᱟ, ᱡᱟᱦᱟᱸ ᱫᱚ ᱟᱹᱫᱤᱵᱟᱹᱥᱤ ᱟᱭᱢᱟ ᱫᱤᱱ ᱠᱷᱚᱡ ᱠᱚ ᱯᱨᱟᱠᱨᱤᱛᱤᱠ ᱠᱚ ᱯᱩᱡᱟᱹᱣᱟᱜ ᱠᱟᱱᱟ, ᱢᱮᱱᱠᱷᱟᱱ ᱥᱟᱨᱱᱟ ᱫᱷᱚᱨᱚᱢ ᱠᱳᱰ ᱨᱮᱱᱟᱜ ᱠᱚ ᱟᱹᱰᱤ ᱠᱚ ᱥᱚᱝᱜᱷᱚᱨᱥ ᱫᱟ, ᱠᱚᱠᱚᱭ ᱠᱟᱱᱟ ᱠᱚ, ᱱᱚᱝᱠᱟᱭ ᱱᱟᱨᱮᱱᱫᱨᱚ ᱢᱳᱫᱤ ᱢᱮᱱ ᱠᱟᱫᱮᱭᱟ᱾ ᱛᱚ ᱚᱱᱟ ᱮᱯᱞᱤᱠᱮᱥᱚᱱ ᱨᱮ ᱪᱮᱫ ᱚᱞ ᱠᱟᱱᱟ ᱚᱱᱟ ᱵᱚᱱ ᱧᱮᱞ ᱠᱟᱜ ᱜᱮ᱾ ᱵᱚᱭᱦᱟ ᱠᱚ, ᱦᱚᱸᱜᱼᱚᱭ ᱯᱮ ᱧᱮᱞᱮᱫ ᱠᱟᱱ ᱟᱵᱚᱨᱮᱱ ᱦᱮᱢᱟᱱᱛ ᱥᱚᱨᱮᱱ ᱯᱨᱚᱫᱷᱟᱱ ᱢᱚᱱᱛᱨᱤ ᱚᱞ ᱟᱠᱟᱫᱮᱭᱟ ᱪᱤᱴᱷᱤ᱾ ᱛᱚ ᱱᱚᱰᱮ ᱪᱮᱫ ᱞᱮᱠᱟ ᱚᱞ ᱠᱟᱱᱟ, आदरणीय प्रधानमंत्री जी जोहार, आशा करता हूँ आप सकुशल होंगे। महोदय, आप अवगत हैं कि हम आदिवासी समाज के लोग प्राचीन परंपराओं एवं प्राकृतिक उपासक है तथा पेड़ों पहाड़ों की पूजा और जंगलों को संरक्षण देने को ही अपना धर्म मानते हैं। वर्षों 2011 की जनगणना के आंकड़ों के अनुसार देश में लगभग 12 करोड़ों आदिवासियों निवासियों करते हैं। झारखंड प्रदेश, जिसका मैं प्रतिनिधित्व करता हूँ, झारखंड की एक बड़ी आबादी सरना धर्म को मानने वाली है। इस प्राचीनतम सरना धर्म का जीता जागता ग्रंथ स्वयं जल, जंगल, जमीन एवं प्राकृतिक है। सरना धर्म की संस्कृति, पूजा पद्धति, आदर्श एवं मान्यताएं प्रचलित सभी धर्म से अलग है। अंध महोदय, झारखंड ही नहीं अपितु पूरे देश का आदिवासी समुदाय पीछे कई वर्षों से अपने धर्म अस्तित्व की रक्षा के लिए जनगणना कोड में प्राकृतिक पूजक आदिवासी सरना धर्मावलंबी को शामिल करने की मांग को लेकर संघर्ष है। प्राकृतिक पर आधारित आदिवासियों के पारंपरिक धार्मिक आदिवासियों के रक्षा की चिंता निश्चित तौर पर एक गंभीर सवाल है। ᱛᱚ ᱵᱚᱭᱦᱟ ᱠᱚ, ᱱᱚᱜᱼᱚ ᱱᱚᱝᱠᱟᱭ ᱢᱮᱱ ᱠᱮᱫᱟ, ᱡᱟᱦᱟᱸ ᱫᱚ ᱟᱹᱫᱤᱵᱟᱹᱥᱤ ᱫᱚ 2011 ᱨᱮᱱᱟᱜ ᱟᱸᱠᱲᱟ ᱦᱤᱥᱟᱹᱵ ᱛᱮ ᱱᱩᱠᱩ ᱫᱚ ᱡᱷᱟᱲᱠᱷᱚᱸᱰ ᱨᱮᱱ ᱟᱹᱫᱤᱵᱟᱹᱥᱤ ᱩᱱᱠᱩ ᱯᱨᱟᱠᱨᱤᱛᱤᱠ ᱠᱚ ᱯᱩᱡᱟᱹᱣᱟᱜ ᱠᱟᱱᱟ, ᱯᱮᱲ, ᱯᱟᱦᱟᱲ, ᱯᱟᱨᱣᱟᱛ, ᱡᱚᱞ, ᱡᱚᱝᱜᱚᱞ ᱱᱚᱝᱠᱟ ᱠᱚ ᱯᱩᱡᱟᱹᱣᱟᱜ ᱠᱟᱱᱟ᱾ ᱚᱱᱟᱛᱮ ᱱᱩᱭ ᱟᱵᱚᱨᱮᱱ ᱦᱮᱢᱟᱱᱛ ᱥᱚᱨᱮᱱ ᱱᱤᱨᱱᱚᱭ ᱠᱮᱫᱟᱭ ᱱᱟᱨᱮᱱᱫᱨᱚ ᱢᱳᱫᱤ ᱵᱟᱝ ᱢᱤᱫᱴᱮᱡ ᱪᱤᱴᱷᱤ ᱚᱞ ᱠᱟᱛᱮ ᱠᱩᱞᱟᱭ ᱦᱩᱭᱩᱜᱼᱟ ᱟᱨ ᱴᱩᱭᱤᱴ ᱦᱩᱭᱩᱜᱼᱟ᱾ ᱛᱚ ᱱᱚᱣᱟ ᱨᱮ ᱪᱮᱫ ᱢᱳᱫᱤ ᱥᱚᱨᱠᱟᱨᱮ ᱢᱮᱱᱟ, ᱚᱱᱟ ᱫᱚ ᱩᱱᱤ ᱢᱳᱫᱤ ᱥᱚᱨᱠᱟᱨᱟᱜ ᱴᱩᱭᱤᱴ ᱨᱮᱵᱚᱱ ᱧᱮᱞᱟ, ᱥᱮ ᱤᱱᱟᱹ ᱠᱟᱛᱮ ᱪᱤᱴᱷᱤᱭ ᱠᱩᱞᱮᱭᱟ ᱟᱵᱚᱨᱮᱱ ᱦᱮᱢᱟᱱᱛ ᱥᱚᱨᱮᱱ᱾ ᱤᱱᱟᱹ ᱠᱟᱛᱮ ᱜᱮ ᱥᱟᱨᱱᱟ ᱫᱷᱚᱨᱚᱢ ᱠᱳᱰ ᱱᱚᱣᱟ ᱟᱵᱚ ᱡᱷᱟᱲᱠᱷᱚᱸᱰ ᱫᱤᱥᱚᱢ ᱨᱮ ᱞᱟᱹᱜᱩ ᱫᱟᱲᱮᱭᱟᱜᱼᱟ᱾ ᱤᱱᱟᱹ ᱠᱟᱛᱮ ᱱᱚᱰᱮ ᱧᱮᱞ ᱢᱮ, ᱦᱮᱢᱟᱱᱛ ᱥᱚᱨᱮᱱ ᱥᱤᱜᱽᱱᱮᱪᱟᱨ ᱠᱟᱫᱟ᱾ ᱛᱚᱵᱮ ᱵᱚᱭᱦᱟ ᱠᱚ, ᱱᱚᱣᱟ ᱟᱯᱮ ᱯᱟᱥ ᱠᱟᱛᱮ ᱯᱩᱨᱟᱹ ᱯᱟᱲᱦᱟᱣ ᱛᱟᱵᱚᱱ ᱯᱮ, ᱤᱱᱟᱹ ᱠᱟᱛᱮ ᱟᱯᱮ ᱡᱟᱱᱠᱟᱨᱤ ᱯᱮ ᱧᱟᱢ ᱫᱟᱲᱮᱭᱟᱜᱼᱟ᱾ ᱛᱚᱵᱮ ᱵᱚᱭᱦᱟ ᱠᱚ, ᱟᱸᱡᱚᱢ ᱠᱮᱫ ᱛᱟᱵᱚᱱ ᱯᱮ, ᱡᱟᱦᱟᱸ ᱫᱚ ᱪᱤᱴᱷᱤ ᱯᱮ ᱧᱮᱞ ᱠᱮᱫ ᱛᱟᱵᱚᱱᱟ, ᱪᱮᱫ ᱞᱮᱠᱟ ᱯᱮ ᱵᱩᱡᱷᱟᱹᱣ ᱠᱮᱫᱟ ᱱᱚᱣᱟ ᱪᱤᱴᱷᱤ ᱨᱮ, ᱡᱟᱦᱟᱸ ᱫᱚ ᱟᱵᱚ ᱟᱹᱫᱤᱵᱟᱹᱥᱤ ᱫᱚ ᱯᱨᱟᱠᱨᱤᱛᱤᱠ ᱵᱚᱱ ᱯᱩᱡᱟᱹᱣᱟᱜ ᱠᱟᱱᱟ 2011 ᱦᱤᱥᱟᱹᱵ ᱟᱠᱷᱲᱟ ᱛᱮ᱾ ᱛᱚ ᱚᱱᱟᱛᱮ ᱱᱩᱭ ᱟᱵᱚᱨᱮᱱ ᱦᱮᱢᱟᱱᱛ ᱥᱚᱨᱮᱱ CM, ᱢᱩᱠᱷᱭᱚᱢᱚᱱᱛᱨᱤ, ᱩᱱᱤ ᱢᱚᱱᱮᱨᱮ ᱡᱟᱜᱣᱟᱨ ᱦᱮᱡ ᱫᱮᱭᱟ, ᱱᱩᱠᱩ ᱪᱮᱫᱟᱜ ᱥᱟᱨᱱᱟ ᱫᱷᱚᱨᱚᱢ ᱠᱳᱰ ᱮᱢ ᱡᱟᱹᱨᱩᱲ ᱜᱮᱭᱟ᱾ ᱱᱩᱠᱩ ᱵᱟᱠᱷᱟᱡ ᱱᱩᱠᱩ ᱠᱷᱟᱹᱛᱤᱨ ᱛᱮ ᱟᱵᱚᱣᱟᱜ ᱡᱚᱞ ᱡᱚᱝᱜᱚᱞ, ᱯᱟᱦᱟᱲ ᱯᱚᱨᱵᱚᱛ, ᱯᱮᱲ ᱯᱚᱫᱷᱟ ᱵᱟᱝ ᱛᱟᱦᱮᱱᱟ᱾ ᱛᱚ ᱱᱚᱜᱼᱚ ᱱᱚᱣᱟ ᱜᱮ ᱯᱟᱥᱮᱡ ᱩᱱᱤᱭᱟᱜ ᱢᱚᱱᱮᱨᱮ ᱨᱟᱭ ᱦᱤᱡᱩᱜ ᱠᱟᱱᱟ᱾ ᱛᱚ ᱵᱚᱭᱦᱟ ᱠᱚ, ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱪᱮᱱᱮᱞ ᱨᱮ ᱱᱟᱣᱟ ᱯᱮᱲᱟ ᱯᱮ ᱦᱮᱡ ᱠᱟᱱ ᱠᱷᱟᱡ ᱛᱚ ᱪᱮᱱᱮᱞ ᱥᱟᱵᱥᱠᱨᱟᱭᱤᱵ ᱛᱚᱨᱟ ᱛᱟᱵᱚᱱ ᱯᱮ ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱚᱨᱟ ᱛᱟᱵᱚᱱ ᱯᱮ ᱟᱨ ᱢᱤᱫᱴᱮᱡ ᱞᱟᱭᱤᱠ ᱴᱷᱩᱠᱟᱹᱣ ᱛᱚᱨᱟ ᱛᱟᱵᱚᱱ ᱯᱮ ᱟᱨ ᱱᱚᱣᱟ ᱵᱷᱤᱰᱤᱭᱳ ᱟᱯᱮᱨᱮᱱ ᱜᱟᱛᱮ ᱠᱚᱴᱷᱮᱡ ᱥᱮᱭᱟᱨ ᱛᱟᱵᱚᱱ ᱯᱮ᱾ ᱟᱨᱦᱚᱸ ᱵᱚᱱ ᱧᱟᱯᱟᱢᱟ ᱱᱮᱠᱥᱴ ᱴᱚᱯᱤᱠ ᱥᱟᱶᱛᱮ᱾ ᱥᱟᱱᱟᱢ ᱠᱚᱜᱮ ᱡᱚᱦᱟᱨ, ᱡᱚᱭ ᱦᱤᱱᱫ, ᱵᱟᱱᱫᱮ ᱢᱟᱛᱚᱨᱚᱢ᱾